ᱦᱮᱞᱳ, ᱦᱟᱭ ᱥᱟᱱᱟᱢ ᱜᱟᱛᱮ ᱠᱚ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱯᱟᱞᱮ ᱤᱧ ᱟᱥᱟᱭᱟᱹᱧ ᱡᱚᱛᱚ ᱜᱮ ᱱᱟᱯᱟᱭ ᱨᱮᱜᱮ ᱢᱮᱱᱟᱜ ᱯᱮ ᱛᱟᱵᱚᱱᱟ᱾ ᱟᱨ ᱤᱧ ᱦᱚᱸ ᱱᱚᱜᱼᱚᱭ ᱱᱟᱯᱟᱭ ᱟᱨ ᱵᱤᱱᱫᱟᱥ ᱨᱮ ᱢᱤᱱᱟᱹᱧ ᱛᱟᱵᱚᱱᱟ᱾ ᱛᱚ ᱜᱟᱛᱮ ᱠᱚ, ᱛᱮᱦᱮᱧ ᱫᱚ ᱱᱚᱣᱟ ᱵᱷᱚᱞᱵᱷᱚ ᱜᱟᱹᱰᱤ ᱵᱚᱱ ᱪᱟᱹᱞᱩ ᱠᱟᱛᱮᱧ ᱫᱮᱠᱷᱟᱣ ᱟᱯᱮᱭᱟ᱾ ᱟᱨ कहना क्या चाहते हो? ᱪᱮᱫ ᱠᱚᱠᱚ ᱪᱮᱠᱟ, ᱪᱮᱫ ᱠᱚᱠᱚ ᱪᱮᱠᱟ, ᱚᱱᱟ ᱠᱚ ᱛᱟᱵᱚᱱᱤᱧ ᱞᱟᱹᱭ ᱟᱯᱮᱭᱟ᱾ ᱛᱚ ᱵᱷᱤᱰᱤᱭᱳ ᱨᱮ ᱛᱚᱸᱜᱮ ᱛᱟᱦᱮᱱ ᱯᱮ᱾ ᱛᱚ ᱧᱮᱞᱟᱵᱚᱱ ᱢᱤᱢᱤᱫᱴᱟᱜ ᱛᱮ, ᱡᱟᱦᱟᱸ ᱞᱟᱛᱟᱨ ᱨᱮᱱᱟᱜ ᱪᱮᱫ ᱪᱮᱫ ᱡᱤᱱᱤᱥ, ᱛᱟᱨᱯᱚᱨᱮ ᱜᱟᱹᱰᱤ ᱪᱮᱛᱟᱱ ᱵᱷᱤᱛᱨᱤ ᱨᱮᱱᱟᱜ ᱦᱚᱸ ᱢᱤᱢᱤᱫᱴᱟᱜ ᱤᱧ ᱞᱟᱹᱭ ᱟᱯᱮ ᱛᱟᱵᱚᱱᱟ᱾ ᱴᱷᱤᱠ ᱜᱮᱭᱟ ᱜᱟᱛᱮ ᱠᱚ, ᱡᱚᱲᱟᱣ ᱛᱟᱦᱮᱱ ᱯᱮ᱾ ᱜᱟᱹᱰᱤ ᱪᱟᱹᱞᱩ ᱚᱠᱛᱚ ᱥᱤᱴ ᱵᱮᱞᱴ ᱵᱚᱱ ᱞᱟᱜᱟᱣ ᱢᱟ, ᱟᱨ ᱜᱟᱹᱰᱤ ᱪᱟᱹᱞᱩ ᱵᱮᱲᱟ ᱨᱮ ᱦᱟᱺᱰᱤ ᱯᱟᱹᱣᱨᱟᱹ ᱟᱞᱚᱵᱚᱱ ᱧᱩᱭ ᱢᱟ, ᱟᱨ ᱜᱟᱹᱰᱤ ᱪᱟᱹᱞᱩ ᱥᱚᱢᱚᱭ ᱨᱮ ᱢᱳᱵᱟᱭᱤᱞ ᱛᱮ ᱮᱠᱟᱞ ᱜᱮ ᱮᱠᱟᱞ ᱟᱞᱚᱵᱚᱱ ᱠᱟᱛᱷᱟᱜᱼᱟ᱾ ᱱᱤᱡᱮᱨ ᱥᱮᱯᱴᱤ ᱥᱟᱶᱛᱮ ᱮᱴᱟᱜ ᱦᱚᱲ ᱥᱮᱯᱴᱤ ᱵᱚᱱ ᱮᱢᱟ᱾ ᱛᱚ ᱜᱟᱛᱮ ᱠᱚ, ᱧᱮᱞ ᱞᱮᱜᱮ ᱵᱚᱱ ᱯᱟᱹᱛᱤ ᱠᱚ ᱯᱟᱞᱮ ᱚᱠᱟ ᱠᱚᱨᱮ ᱨᱟᱹᱯᱩᱫ ᱮᱢᱟᱱ ᱟᱠᱟᱱᱟ, ᱚᱱᱟ ᱠᱚ ᱴᱷᱤᱠ ᱜᱮᱭᱟ᱾ ᱛᱟᱨᱯᱚᱨᱮ ᱯᱟᱭᱤᱯ ᱠᱚ, ᱯᱨᱮᱥᱟᱨ ᱯᱟᱭᱤᱯ ᱠᱚ, ᱛᱟᱨᱯᱚᱨᱮ ᱱᱚᱰᱮ ᱜᱨᱤᱥ ᱠᱚ, ᱚᱴᱳ ᱜᱨᱤᱥ ᱥᱤᱥᱴᱮᱢ ᱛᱤᱱᱟᱹᱜ ᱢᱮᱱᱟᱜᱼᱟ, ᱴᱷᱤᱠ ᱜᱮ ᱛᱟᱵᱚᱱᱟ ᱱᱚᱣᱟ ᱠᱚᱦᱚᱸ᱾ ᱯᱷᱟᱭᱟᱨ ᱮᱠᱥᱴᱤᱝᱥᱟᱨ ᱚᱱᱟ ᱦᱚᱸ ᱴᱷᱤᱠ ᱜᱮᱭᱟ᱾ ᱮᱰᱵᱞᱩ ᱴᱟᱝᱠᱤ, ᱵᱟᱫ ᱵᱟᱹᱠᱤ ᱱᱚᱛᱮᱱᱟᱜ ᱯᱟᱹᱛᱤ ᱠᱚ ᱦᱚᱸ ᱱᱟᱜ ᱴᱷᱤᱠ ᱜᱮᱭᱟ᱾ ᱱᱚᱜᱼᱚᱭ ᱴᱟᱭᱟᱨ ᱠᱚ, ᱵᱟᱫ ᱵᱟᱹᱠᱤ ᱱᱚᱰᱮ ᱱᱚᱣᱟ ᱛᱟᱭᱚᱢ ᱮᱠᱥᱮᱞ ᱨᱮᱱᱟᱜ ᱯᱟᱴᱟ ᱠᱚ, ᱥᱴᱟᱨ ᱱᱚᱴ ᱠᱚ ᱱᱟᱯᱟᱭ ᱜᱮ ᱛᱟᱵᱚᱱᱟ᱾ ᱛᱟᱨᱯᱚᱨᱮ ᱱᱚᱛᱮᱱᱟᱜ ᱯᱟᱹᱪᱷᱞᱟᱹ ᱯᱟᱥᱴᱟ ᱨᱮᱱᱟᱜ ᱞᱟᱭᱤᱴ ᱮᱢᱟᱱ ᱠᱚ, ᱴᱟᱭᱟᱨ ᱠᱚ, ᱡᱚᱛᱚᱣᱟᱜ ᱜᱮ ᱱᱚᱜᱼᱚᱭ ᱴᱷᱤᱠ ᱜᱮ ᱛᱟᱵᱚᱱᱟ ᱱᱟᱦᱟᱜ᱾ ᱡᱟᱦᱟᱸ ᱡᱮᱦᱮᱛᱩ ᱢᱮᱠᱟᱱᱤᱠ ᱳᱠᱮ ᱠᱚ ᱞᱟᱹᱭ ᱟᱠᱟᱜᱼᱟ, ᱛᱟᱨᱯᱚᱨᱮᱢ ᱚᱰᱚᱠᱟ᱾ ᱞᱟᱭᱤᱴ ᱠᱚ ᱱᱚᱜᱼᱚᱭ ᱳᱠᱮ ᱜᱮ ᱛᱟᱵᱚᱱᱟ, ᱵᱮᱠ ᱞᱟᱭᱤᱴ ᱠᱚ, ᱟᱞᱟᱨᱟᱢ ᱠᱚ, ᱵᱮᱠ ᱦᱚᱨᱚᱱ ᱱᱟᱦᱟᱜ ᱡᱟᱦᱟᱸ ᱵᱚᱱ ᱞᱟᱹᱭᱮᱜᱼᱟ, ᱱᱚᱛᱮᱱᱟᱜ ᱦᱚᱸ ᱴᱷᱤᱠ ᱜᱮᱭᱟ᱾ ᱱᱚᱜᱼᱚᱭ ᱯᱟᱴᱟ ᱠᱚ ᱛᱟᱵᱚᱱ ᱵᱩᱜᱤ ᱵᱟᱲᱟ ᱜᱮᱭᱟ, ᱪᱮᱫ ᱦᱚᱸ ᱯᱷᱚᱞᱴ ᱦᱚᱸ ᱵᱟᱝᱟ ᱱᱟᱦᱟᱜ᱾ ᱴᱷᱤᱠ ᱜᱮ ᱛᱟᱵᱚᱱᱟ ᱯᱟᱴᱟ ᱠᱚ ᱱᱚᱜᱼᱚᱭ ᱱᱟᱦᱟᱜ᱾ ᱥᱴᱤᱭᱟᱨᱤᱝ ᱥᱤᱞᱤᱱᱰᱟᱨ ᱠᱚᱦᱚᱸ ᱱᱟᱦᱟᱜ ᱡᱚᱛᱚ ᱴᱷᱤᱠ ᱜᱮᱭᱟ, ᱱᱟᱥᱮ ᱱᱟᱥᱮ ᱞᱤᱠᱮᱡᱚᱜ ᱠᱟᱱᱟ, ᱴᱷᱤᱠ ᱜᱮᱭᱟ, ᱳᱠᱮ ᱠᱚ ᱞᱟᱹᱭ ᱟᱠᱟᱫᱼᱟ, ᱪᱮᱫ ᱦᱚᱸ ᱵᱟᱭ ᱪᱚᱲᱟᱜᱼᱟ᱾ ᱴᱷᱤᱠ ᱜᱮᱭᱟ ᱛᱟᱵᱚᱱ ᱜᱟᱛᱮ ᱠᱚ, ᱱᱚᱛᱮᱱᱟᱜ ᱦᱚᱸ ᱢᱚᱴᱟᱢᱩᱴᱤ ᱴᱷᱤᱠ ᱜᱮᱭᱟ, ᱡᱚᱛᱚᱣᱟᱜ ᱜᱮ ᱳᱠᱮ ᱜᱮᱭᱟ ᱱᱟᱦᱟᱜ᱾ ᱛᱚ ᱫᱮᱞᱟ ᱵᱚᱱ ᱪᱮᱛᱟᱱ ᱥᱮᱫ ᱵᱚᱱ ᱫᱮᱡ ᱞᱮᱱ ᱜᱮ, ᱪᱮᱛᱟᱱ ᱥᱮᱫᱟᱜ ᱯᱟᱹᱨᱤ ᱵᱚᱱ ᱧᱮᱞ ᱞᱮᱜᱮ ᱪᱮᱫ ᱠᱚ᱾ ᱟᱨ ᱢᱤᱴᱚᱨ ᱠᱚᱫᱚ ᱱᱟᱦᱟᱜ, ᱡᱟᱦᱟᱸ ᱢᱳᱵᱤᱞ ᱠᱚᱫᱚ ᱵᱟᱹᱧ ᱫᱮᱠᱷᱟᱣ ᱵᱚᱱ ᱠᱟᱱᱟ, ᱢᱳᱵᱤᱞ ᱜᱮᱡᱽ ᱠᱚᱫᱚ ᱱᱟᱦᱟᱜ ᱱᱚᱰᱮ ᱜᱮ ᱢᱤᱴᱚᱨ ᱨᱮᱜᱮ ᱵᱚᱱ ᱧᱮᱞᱟ ᱱᱟᱦᱟᱜ, ᱦᱮᱸ ᱥᱮ ᱜᱟᱛᱮ ᱠᱚ᱾ ᱴᱷᱤᱠ ᱜᱮᱭᱟ ᱱᱟᱦᱟᱜ, ᱱᱚᱜᱼᱚᱭ ᱢᱚᱴᱟᱢᱩᱴᱤ ᱱᱟᱯᱟᱭ ᱜᱮᱭᱟ᱾ ᱴᱷᱤᱠ ᱜᱮᱭᱟ, ᱥᱴᱤᱭᱟᱨᱤᱝ ᱵᱚᱱ ᱮᱰᱡᱟᱥᱴ ᱞᱮᱜᱮ ᱱᱟᱦᱟᱜ᱾ ᱱᱚᱰᱮ ᱞᱮᱵᱮᱫ ᱠᱟᱛᱮ ᱢᱟᱲᱟᱝ ᱵᱷᱤᱰᱤᱭᱳ ᱨᱤᱧ ᱞᱟᱹᱭ ᱟᱠᱟᱫ ᱯᱮ ᱛᱟᱵᱚᱱᱟ ᱚᱠᱟ ᱞᱮᱠᱟ ᱮᱰᱡᱟᱥᱴ ᱦᱩᱭᱩᱜᱼᱟ᱾ ᱛᱚ ᱧᱮᱞ ᱞᱮᱜᱮ ᱵᱚᱱ ᱜᱟᱛᱮ ᱠᱚ, ᱢᱤᱴᱚᱨ ᱠᱚ ᱢᱟᱲᱟᱝ ᱜᱮᱡᱽ ᱵᱚᱱ ᱧᱮᱞᱟ᱾ ᱮᱭᱟᱨ ᱯᱨᱮᱥᱟᱨ ᱴᱷᱤᱠ ᱜᱮ ᱛᱟᱵᱚᱱᱟ᱾ ᱱᱚᱰᱮ ᱪᱮᱛᱟᱱ ᱪᱟᱞᱟᱜ ᱦᱩᱭᱩᱜ ᱛᱟᱵᱚᱱᱟ, ᱱᱚᱜᱼᱚ ᱱᱚᱝᱠᱟ ᱜᱮᱡᱽ᱾ ᱳᱠᱮ ᱞᱮᱜᱮ ᱵᱚᱱ᱾ ᱵᱨᱮᱠ ᱮᱭᱟᱨ ᱥᱟᱯᱞᱟᱭᱟᱨ ᱮᱭᱟᱨ ᱯᱨᱮᱥᱟᱨ ᱱᱟᱦᱟᱜ ᱥᱯᱤᱰ ᱱᱤᱛᱚᱜ ᱚᱱᱟ ᱫᱚ ᱵᱚᱱᱫ ᱜᱮᱭᱟ᱾ ᱵᱷᱳᱞᱴᱮᱡᱽ, ᱤᱧᱡᱤᱱ ᱚᱭᱮᱞ ᱴᱷᱤᱠ ᱜᱮ ᱛᱟᱵᱚᱱᱟ᱾ ᱤᱧᱡᱤᱱ ᱚᱭᱮᱞ ᱴᱮᱢᱯᱟᱨᱮᱪᱟᱨ 85 ᱴᱷᱤᱠ ᱜᱮ ᱛᱟᱵᱚᱱᱟ᱾ ᱴᱷᱤᱠ ᱜᱮᱭᱟ᱾ ᱴᱟᱨᱵᱳ ᱠᱚ, ᱨᱮᱰ ᱠᱚ ᱴᱷᱤᱠ ᱜᱮ ᱛᱟᱵᱚᱱᱟ᱾ ᱳᱠᱮ, ᱴᱷᱤᱠ ᱜᱮᱭᱟ ᱜᱟᱛᱮ ᱠᱚ, ᱥᱴᱟᱨᱴ ᱞᱮᱜᱮ ᱵᱚᱱ ᱛᱟᱦᱚᱞᱮ, ᱛᱟᱨᱯᱚᱨᱮ ᱵᱚᱱ ᱚᱰᱚᱠᱟ ᱜᱟᱹᱰᱤ᱾ ᱱᱚᱰᱮ ᱥᱩᱭᱤᱪ ᱢᱮᱱᱟᱜᱼᱟ ᱱᱟᱦᱟᱜ ᱛᱟᱵᱚᱱ ᱱᱚᱜᱼᱚᱭ᱾ ᱥᱴᱟᱨᱴ ᱮᱱᱟ᱾ ᱮᱥᱤ ᱵᱚᱱ ᱪᱟᱹᱞᱩ ᱞᱮᱜᱮ, ᱞᱚᱞᱚ ᱠᱟᱱᱟ᱾ ᱛᱟᱨᱯᱚᱨᱮ ᱱᱚᱰᱮ ᱨᱤᱵᱷᱟᱨᱥ ᱵᱷᱤᱡᱩᱣᱟᱞ ᱠᱮᱢᱮᱨᱟ, ᱴᱷᱤᱠ ᱜᱮᱭᱟ᱾ ᱟᱪᱪᱷᱟ, ᱪᱮᱫ ᱠᱚᱱᱴᱟᱠᱴ ᱞᱟᱹᱭᱮᱜᱼᱟ? ᱚ, ᱵᱨᱮᱠ ᱞᱟᱭᱤᱴ, ᱪᱮᱫ ᱦᱚᱸ ᱵᱟᱝ ᱠᱟᱱᱟ᱾ ᱱᱚᱰᱮ ᱠᱷᱚᱱᱟᱜ ᱵᱚᱱ ᱨᱤᱴᱟᱨᱱᱟ᱾ ᱟᱨ ᱱᱚᱰᱮ ᱨᱤᱴᱟᱨᱰᱟᱨ ᱵᱨᱮᱠ ᱵᱚᱴᱚᱱ ᱢᱮᱱᱟᱜᱼᱟ, ᱱᱚᱛᱮ ᱵᱚᱱ, ᱴᱷᱤᱠ ᱜᱮᱭᱟ, 1 ᱱᱚᱢᱵᱚᱨ ᱞᱟᱜᱟᱣᱮᱱ ᱛᱟᱵᱚᱱᱟ᱾ ᱴᱷᱤᱠ ᱜᱮᱭᱟ ᱜᱟᱛᱮ ᱠᱚ, ᱫᱮᱞᱟ ᱵᱚᱱ ᱛᱚᱵᱮ ᱱᱤᱛᱚᱜ ᱫᱚᱵᱚᱱ ᱚᱰᱚᱠ ᱞᱮᱜᱮ ᱜᱟᱹᱰᱤ᱾ ᱴᱷᱤᱠ ᱜᱮᱭᱟ ᱜᱟᱛᱮ ᱠᱚ, ᱚᱰᱚᱠ ᱞᱮᱜᱮ ᱵᱚᱱ, ᱥᱤᱴ ᱵᱮᱞᱴ ᱵᱚᱱ ᱞᱟᱜᱟᱣ ᱞᱮᱜᱮ, ᱟᱨ ᱵᱚᱱ ᱨᱟᱱᱤᱝᱟ᱾ ᱛᱮᱦᱮᱧ ᱫᱚ ᱨᱳᱰ ᱨᱮᱵᱚᱱ ᱪᱟᱹᱞᱩᱭᱟ, ᱪᱟᱹᱞᱩ ᱠᱟᱛᱮᱧ ᱫᱮᱠᱷᱟᱣ ᱟᱵᱚᱱ ᱛᱟᱵᱚᱱᱟ᱾ ᱱᱚᱜᱼᱚ ᱱᱚᱝᱠᱟ ᱛᱟᱵᱚᱱ ᱠᱷᱟᱫᱟᱱ ᱦᱚᱨ, ᱱᱚᱜᱼᱚ ᱱᱚᱝᱠᱟ ᱠᱷᱟᱫᱟᱱ ᱨᱮᱢᱟ ᱱᱚᱝᱠᱟ ᱜᱮ ᱛᱟᱦᱮᱱᱟ, ᱟᱬᱜᱚ ᱨᱟᱠᱟᱵ ᱰᱷᱚᱰᱟ ᱰᱷᱤᱯᱟᱹ᱾ ᱱᱚᱜᱼᱚᱭ ᱛᱟᱵᱚ ᱦᱚᱞ ᱨᱳᱰ, ᱱᱚᱜᱼᱚ ᱱᱚᱝᱠᱟ ᱫᱟᱜ ᱠᱚ, ᱥᱯᱨᱤᱝᱠᱞᱟᱨ᱾ ᱱᱚᱜᱼᱚ ᱱᱚᱝᱠᱟ ᱛᱟᱵᱚ ᱫᱟᱜ ᱠᱚ ᱥᱯᱨᱤᱝᱠᱞᱟᱨ ᱞᱟᱜᱟᱣ ᱟᱠᱟᱱᱟ, ᱰᱚᱥᱴ ᱵᱟᱝ ᱚᱴᱟᱝᱚᱜ ᱞᱟᱹᱜᱤᱫ ᱦᱚᱨ ᱨᱮ, ᱦᱮᱸ ᱥᱮ᱾ ᱰᱚᱥᱴ ᱫᱚ ᱱᱟᱥᱮᱱᱟᱜ ᱵᱟᱝ ᱚᱴᱟᱝᱚᱜᱼᱟ ᱦᱚᱞ ᱨᱳᱰ ᱨᱮᱫᱚ᱾ ᱱᱟᱥᱮ ᱰᱚᱥᱴ ᱚᱴᱟᱝ ᱟᱠᱟᱱ ᱠᱷᱟᱱ ᱜᱮ ᱫᱟᱜ ᱱᱚᱝᱠᱟ ᱥᱯᱨᱮᱜᱼᱟ᱾ ᱚᱴᱳ ᱥᱤᱥᱴᱮᱢ ᱢᱮᱱᱟᱜ ᱛᱟᱵᱚᱱᱟ᱾ ᱛᱚ ᱜᱟᱛᱮ ᱠᱚ, ᱱᱚᱝᱠᱟ ᱢᱮᱱᱟᱜ ᱛᱟᱵᱚᱱᱟ ᱳᱯᱮᱱ ᱰᱟᱣᱩᱱ ᱨᱳᱰ, ᱦᱚᱞ ᱨᱳᱰ᱾ ᱢᱤᱫ ᱥᱮᱫ ᱛᱮᱢ ᱟᱬᱜᱚᱱᱟ, ᱢᱤᱫ ᱥᱮᱫ ᱛᱮᱢ ᱨᱟᱠᱟᱵᱼᱟ᱾ ᱧᱮᱞ ᱫᱟᱲᱮᱭᱟᱜ ᱠᱟᱱᱟ ᱵᱚᱱ, ᱟᱨᱚ ᱜᱟᱹᱰᱤ ᱦᱤᱡᱩᱜ ᱠᱟᱱᱟ᱾ ᱢᱤᱫᱴᱤᱡ ᱴᱟᱴᱟ ᱜᱟᱹᱰᱤ ᱱᱟᱜ ᱧᱮᱞ ᱯᱮ ᱛᱟᱵᱚᱱ᱾ ᱧᱮᱞ ᱫᱟᱲᱮᱭᱟᱜ ᱠᱟᱱᱟ ᱯᱮ ᱛᱚ? ᱱᱚᱜᱼᱚ ᱱᱚᱝᱠᱟ᱾ ᱱᱚᱜᱼᱚ ᱱᱚᱝᱠᱟ ᱵᱤᱞᱠᱩᱞ ᱥᱯᱨᱤᱝᱠᱞᱟᱨ ᱫᱟᱜ ᱨᱮᱱᱟᱜ ᱞᱟᱜᱟᱣ ᱟᱠᱟᱱ ᱛᱟᱵᱚᱱᱟ ᱯᱩᱨᱟᱹ ᱦᱚᱞ ᱨᱳᱰ᱾ ᱴᱷᱤᱠ ᱜᱮᱭᱟ? ᱛᱚ ᱴᱷᱤᱠ ᱜᱮᱭᱟ ᱜᱟᱛᱮ ᱠᱚ, ᱧᱮᱞ ᱠᱮᱫ ᱛᱟᱵᱚᱱᱟ ᱯᱮ ᱚᱠᱟ ᱞᱮᱠᱟ ᱰᱨᱟᱭᱵᱷᱤᱝ ᱮᱦᱚᱵ ᱢᱟᱲᱟᱝ ᱨᱮ ᱜᱟᱹᱰᱤ ᱠᱚ ᱪᱮᱫ ᱞᱮᱠᱟ ᱵᱚᱱ ᱪᱮᱠᱟ, ᱞᱟᱛᱟᱨ ᱨᱮᱱᱟᱜ ᱣᱟᱴᱟᱨ ᱠᱚ ᱟᱨ ᱯᱟᱹᱛᱤ ᱠᱚ ᱟᱨ ᱜᱨᱤᱥ ᱠᱚ, ᱯᱟᱭᱤᱯ ᱠᱚ, ᱚᱱᱠᱟ ᱜᱮ᱾ ᱟᱨ ᱵᱷᱚᱞᱵᱷᱳ ᱜᱟᱹᱰᱤ ᱠᱟᱱᱟ, ᱢᱤᱴᱚᱨ ᱨᱮᱦᱚᱸ ᱵᱚᱱ ᱪᱮᱠ ᱫᱟᱲᱮᱭᱟᱜᱼᱟ᱾ ᱱᱚᱰᱮ ᱫᱚ ᱪᱮᱫ ᱦᱚᱸ ᱩᱱᱟᱹᱜ ᱯᱨᱚᱵᱞᱮᱢ ᱫᱚ ᱵᱟᱝᱟ, ᱢᱤᱴᱚᱨ ᱨᱮ ᱵᱚᱱ ᱪᱮᱠ ᱫᱟᱲᱮᱭᱟᱜᱼᱟ᱾ ᱢᱮᱱᱠᱷᱟᱱ ᱫᱚ ᱢᱮᱱᱩᱣᱟᱞ ᱡᱟᱦᱟᱸ ᱯᱟᱹᱛᱤ ᱠᱚ ᱢᱮᱱᱟᱜᱼᱟ, ᱡᱟᱦᱟᱱᱟᱜ ᱫᱷᱤᱨᱤ ᱠᱚ ᱯᱷᱟᱥᱟᱣ ᱠᱚᱜᱼᱟ, ᱪᱮ ᱵᱚᱞᱰᱚᱨ ᱠᱚ ᱪᱮᱫ ᱞᱮᱠᱟ, ᱴᱟᱭᱟᱨ ᱠᱚ ᱚᱠᱟ ᱞᱮᱠᱟ ᱰᱷᱤᱞᱟᱹ ᱛᱟᱦᱮᱸ ᱠᱚᱜᱼᱟ, ᱚᱱᱟ ᱠᱚᱵᱚᱱ ᱧᱮᱞ ᱫᱟᱲᱮᱭᱟᱜᱼᱟ ᱞᱟᱛᱟᱨ ᱠᱷᱚᱱᱟᱜ᱾ ᱢᱮᱱᱠᱷᱟᱱ ᱵᱟᱹᱠᱤ ᱡᱤᱱᱤᱥ ᱫᱚ ᱜᱟᱹᱰᱤ ᱪᱮᱛᱟᱱ ᱨᱮᱵᱚᱱ ᱪᱮᱠ ᱫᱟᱲᱮᱭᱟᱜᱼᱟ᱾ ᱛᱚ ᱜᱟᱛᱮ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱡᱩᱫᱤ ᱯᱮ ᱠᱩᱥᱤ ᱟᱠᱟᱣᱟᱫᱼᱟ, ᱞᱟᱭᱤᱠ ᱛᱟᱵᱚᱱ ᱯᱮ, ᱜᱟᱛᱮ ᱠᱚᱴᱷᱮᱱ ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱴᱷᱤᱠ ᱜᱮᱭᱟ, ᱢᱟ ᱛᱚᱵᱮ ᱤᱧ ᱯᱟᱦᱴᱟ ᱥᱮᱫ ᱠᱷᱚᱱᱟᱜ ᱡᱚᱛᱚ ᱠᱚᱜᱮ ᱟᱨ ᱥᱟᱱᱟᱢ ᱠᱚᱜᱮ ᱟᱹᱰᱤ ᱟᱹᱰᱤ ᱡᱚᱦᱟᱨ᱾